ᱞᱮᱴᱠᱟ ᱠᱚ, ᱟᱸᱡᱚᱢ ᱛᱟᱵᱚᱱ ᱯᱮ᱾ ᱛᱮᱦᱮᱧ ᱫᱚ ᱢᱤᱫᱴᱟᱝ ᱵᱷᱤᱰᱤᱭᱳ ᱵᱚᱱ ᱥᱩᱴᱤᱝᱟ, ᱦᱮᱸ? ᱪᱮᱫ ᱵᱷᱤᱰᱤᱭᱳ? ᱠᱚᱢᱮᱰᱤ᱾ ᱵᱷᱤᱰᱤᱭᱳ ᱵᱚᱱ ᱥᱩᱴᱤᱝᱟ ᱛᱚ? ᱠᱚᱢᱮᱰᱤ ᱫᱚ ᱵᱟᱝᱟ, ᱤᱭᱟᱹ, ᱪᱮᱫ ᱢᱟᱱᱮ? ᱮᱰ ᱵᱚᱱ ᱢᱤᱫᱴᱟᱝ ᱵᱚᱱ ᱥᱩᱴᱤᱝᱟ, ᱮᱰᱵᱷᱮᱴᱟᱭᱤᱡᱽ᱾ ᱩᱱᱤ ᱟᱹᱰᱤ ᱡᱷᱟᱹᱞ ᱠᱷᱚᱱ ᱩᱱᱤ ᱦᱮᱡ ᱟᱠᱟᱱᱟᱭ ᱜᱚᱢᱠᱮ ᱛᱟᱵᱚᱱ, ᱩᱱᱤ ᱫᱚ ᱚᱱᱟ ᱦᱟᱱᱛᱮ ᱨᱮ ᱫᱮᱠᱷᱟᱣᱟᱭ, ᱦᱮᱸ ᱪᱚ? ᱚᱱᱟ ᱨᱮᱫᱚ ᱱᱟᱦᱟᱜ ᱱᱟᱹᱭ ᱱᱩᱠᱤᱱ ᱠᱤᱱ ᱨᱳᱞ ᱛᱟᱵᱚᱱᱟ᱾ ᱚᱠᱚᱭ? ᱦᱟᱹᱱᱤ ᱨᱟᱱᱩ ᱟᱨ ᱴᱷᱩᱲᱤ᱾ ᱨᱟᱱᱩ ᱫᱚ ᱦᱟᱸᱜ ᱟᱹᱰᱤ ᱡᱷᱟᱹᱞ ᱠᱷᱚᱱ ᱦᱮᱡ ᱟᱠᱟᱱ ᱛᱟᱵᱚᱱᱟ᱾ ᱚᱠᱟ ᱠᱷᱚᱱ? ᱟᱹᱰᱤ ᱡᱷᱟᱹᱞ ᱠᱷᱚᱱ᱾ ᱩᱱᱤ ᱫᱚ ᱟᱹᱰᱤ ᱢᱟᱨᱟᱝ ᱮᱠᱴᱚᱨ ᱠᱟᱱᱟᱭ, ᱵᱩᱡᱷᱟᱹᱣ? ᱮᱠ ᱱᱚᱢᱵᱚᱨ ᱮᱠᱴᱚᱨ ᱠᱟᱱᱟᱭ ᱤᱱᱰᱤᱭᱟ ᱨᱤᱱᱤᱡ᱾ ᱟᱫᱚ ᱡᱷᱚᱛᱚ ᱦᱚᱲ ᱛᱮᱵᱚᱱ ᱤᱭᱟᱹᱭᱟ, ᱦᱳᱭ᱾ ᱟᱨ ᱴᱷᱩᱲᱤ, ᱟᱢ ᱦᱚᱸᱢ ᱜᱟᱱᱟ ᱛᱚ? ᱦᱳᱭ, ᱛᱚᱵᱮ ᱠᱷᱟᱱ ᱫᱚ ᱤᱭᱟᱹ, ᱱᱚᱣᱟ ᱫᱚ ᱯᱩᱨᱟᱹ ᱨᱤᱭᱮᱞ ᱵᱚᱱ ᱠᱚᱨᱟᱣᱟ᱾ ᱦᱳᱭ, ᱠᱤᱱᱛᱩ ᱦᱚᱲ ᱟᱞᱚ ᱠᱚ ᱵᱟᱲᱟᱭ ᱫᱟᱲᱮᱭᱟᱜ ᱢᱟ, ᱱᱚᱣᱟ ᱫᱚ ᱮᱠᱴᱤᱝ ᱮᱫᱼᱟ ᱵᱚᱱ, ᱠᱷᱟᱹᱞᱤ ᱠᱷᱟᱹᱞᱤ ᱵᱚᱱ ᱨᱳᱞᱮᱫᱼᱟ, ᱯᱩᱨᱟᱹ ᱨᱤᱭᱮᱞ ᱵᱚᱱ ᱠᱚᱨᱟᱣᱟ ᱵᱚᱱ, ᱦᱮᱸ᱾ ᱦᱳᱭ, ᱛᱚᱵᱮ ᱠᱷᱟᱱ ᱪᱚᱞᱚ ᱵᱚᱱ ᱮᱦᱚᱵ ᱞᱮᱜᱮ᱾ ᱚᱱᱟ ᱥᱠᱨᱤᱯᱴ ᱠᱚ ᱚᱱᱮᱧ ᱮᱢ ᱠᱟᱫ ᱵᱤᱱ ᱫᱚ, ᱚᱱᱟ ᱟᱹᱵᱤᱱ ᱩᱭᱦᱟᱹᱨ ᱟᱠᱟᱫ ᱵᱤᱱ ᱛᱚ? ᱪᱮᱫ ᱠᱚ ᱨᱚᱲ ᱨᱮᱱᱟᱜ ᱢᱮᱱᱟᱜ ᱛᱟᱵᱤᱱᱟ? ᱦᱳᱭ, ᱛᱚᱵᱮ ᱠᱷᱟᱱ᱾ ᱦᱳᱭ, ᱢᱟ ᱨᱚᱲ᱾ ᱦᱮᱸ, ᱤᱭᱟᱹ, ᱨᱟᱱᱩ, ᱛᱚᱵᱮ ᱵᱩᱡᱷᱟᱹᱣ ᱠᱮᱜᱼᱟᱢ ᱪᱮᱫ ᱞᱮᱠᱟᱢ ᱠᱚᱨᱟᱣᱟ ᱢᱮᱱᱛᱮ? ᱪᱮᱫ ᱠᱚ ᱚᱞ ᱟᱠᱟᱱᱟ ᱚᱸᱰᱮ, ᱚᱱᱟ ᱠᱚ ᱯᱟᱲᱦᱟᱣ ᱵᱩᱡᱷᱟᱹᱣ ᱠᱮᱜᱼᱟᱢ? ᱛᱚ ᱱᱤᱛᱚᱜ ᱮᱦᱚᱵ ᱟᱵᱚᱱ ᱛᱚ? ᱴᱷᱤᱠ ᱜᱮᱭᱟ, ᱦᱟᱱᱟ ᱯᱚᱡᱤᱥᱚᱱ ᱪᱟᱞᱟᱜ ᱵᱤᱱ᱾ ᱯᱚᱡᱤᱥᱚᱱ ᱫᱩ, ᱟᱢ ᱱᱚᱣᱟ ᱫᱷᱟᱨᱮ ᱨᱮ ᱫᱩᱲᱩᱵ ᱢᱮ᱾ ᱛᱟᱨᱯᱚᱨᱮ ᱴᱷᱩᱲᱤ, ᱟᱢ ᱦᱚᱸ ᱪᱟᱞᱟᱜ ᱢᱮ᱾ ᱦᱮᱸ, ᱟᱨ ᱪᱮᱫ ᱠᱚ ᱱᱟᱦᱟᱜ ᱢᱮᱛᱟᱜᱼᱟ, ᱚᱱᱟ ᱥᱩᱨ ᱥᱩᱨ ᱫᱩᱲᱩᱵ ᱢᱮ᱾ ᱦᱚᱸ, ᱚᱸᱰᱮ ᱨᱮᱦᱚᱸ ᱜᱟᱱᱚᱜ ᱜᱮᱭᱟ᱾ ᱴᱷᱤᱠ ᱜᱮᱭᱟ ᱛᱚ? ᱦᱚᱸ᱾ ᱦᱳᱭ, ᱛᱚᱵᱮ ᱠᱷᱟᱱ᱾ ᱦᱚᱸ, ᱛᱟᱝ ᱦᱟᱺᱰᱤ ᱜᱚᱸᱥᱟᱭ, ᱚᱸᱰᱮ ᱫᱩᱞᱟᱭ ᱛᱟᱵᱚᱱ ᱢᱮ᱾ ᱦᱮᱸ, ᱦᱮᱸ, ᱵᱟᱥ, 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 ᱤᱱᱟᱹ ᱠᱷᱟᱱ ᱜᱮ᱾ ᱛᱷᱟᱣ, ᱛᱷᱟᱣ᱾ ᱫᱚᱦᱚ ᱠᱟᱜ ᱢᱮ, ᱴᱤᱯᱤ ᱠᱟᱜ ᱢᱮ᱾ ᱦᱚᱸ, ᱴᱷᱩᱲᱤ᱾ ᱟᱪᱪᱷᱟ, ᱟᱹᱵᱤᱱ ᱵᱟᱱᱟ ᱦᱚᱲ ᱵᱤᱱ ᱵᱩᱡᱷᱟᱹᱣ ᱠᱮᱜᱼᱟ ᱛᱚ? ᱱᱤᱛᱚᱜ ᱱᱟᱦᱟᱜ ᱨᱟᱱᱩ ᱛᱟᱝ ᱦᱟᱺᱰᱤ ᱧᱩ ᱠᱟᱛᱮ ᱨᱚᱲᱟᱭ, ᱦᱮᱞᱟ? ᱟᱫᱚ ᱚᱱᱟ ᱛᱟᱝ ᱦᱟᱺᱰᱤ ᱧᱩᱭᱟ, ᱛᱟᱨᱯᱚᱨᱮ ᱨᱚᱲ ᱦᱩᱭᱩᱜᱼᱟ᱾ ᱤᱱᱟᱹ ᱛᱟᱭᱚᱢ ᱟᱢ ᱴᱷᱩᱲᱤᱢ ᱞᱟᱹᱭᱟ, ᱦᱮᱸ? ᱵᱩᱡᱷᱟᱹᱣ? ᱦᱚᱸ, ᱢᱟ ᱨᱚᱲ, ᱥᱴᱟᱨᱴ ᱛᱟᱵᱚᱱ ᱢᱮ᱾ ᱴᱷᱩᱲᱤ, ᱟᱢᱮᱢ ᱵᱟᱰᱟᱭᱟ? ᱟᱹᱲᱩ ᱠᱚ ᱵᱮᱸᱜᱟᱲ ᱠᱚ ᱡᱚᱢ ᱞᱮᱠᱷᱟᱱ ᱪᱮᱫ ᱦᱩᱭᱩᱜᱼᱟ ᱵᱟᱲᱟᱭᱟᱢ? ᱤᱧ ᱢᱟ ᱛᱚ ᱵᱟᱹᱧ ᱵᱟᱲᱟᱭᱟ᱾ ᱚᱱᱟ ᱡᱚᱢ ᱞᱮᱠᱷᱟᱱ ᱫᱟᱲᱮ ᱰᱷᱮᱨᱚᱜᱼᱟ, ᱛᱟᱠᱚᱛᱚᱜᱼᱟ ᱟᱨ ᱞᱚᱜᱚᱱᱮᱢ ᱦᱟᱨᱟᱜᱼᱟ᱾ ᱦᱳᱭ, ᱛᱚᱵᱮ ᱤᱧ 1 ᱠᱤᱞᱳ ᱜᱟᱱ ᱵᱟᱹᱜᱤ ᱦᱚᱴᱚᱣᱟᱹᱧ ᱢᱮᱥᱮ᱾ ᱦᱮᱸ, ᱠᱚᱴ, ᱠᱚᱴ, ᱠᱚᱴ᱾ ᱚᱱᱠᱟᱧ ᱞᱟᱹᱭ ᱞᱮᱫ ᱛᱟᱦᱮᱸᱫ ᱴᱷᱩᱲᱤ ᱵᱟ᱾ ᱚᱱᱠᱟ ᱫᱚ ᱵᱟᱝᱟ ᱯᱟᱨᱟ᱾ ᱫᱩᱥᱨᱟᱹ ᱠᱚᱨᱟᱣ ᱵᱤᱱ᱾ ᱫᱩᱥᱨᱟᱹ ᱠᱚᱨᱟᱣ ᱵᱤᱱ ᱵᱮᱥ ᱪᱚᱨᱚᱠ᱾ ᱮᱭ, ᱯᱟᱣᱨᱟᱹ ᱜᱚᱸᱥᱟᱭ᱾ ᱦᱮᱸ, ᱫᱩᱞᱟᱭ ᱢᱮ ᱫᱩᱥᱨᱟᱹ᱾ ᱫᱩᱥᱨᱟᱹ ᱵᱮᱥ ᱪᱚᱨᱚᱠ ᱠᱚᱨᱟᱣ ᱵᱤᱱ, ᱦᱮᱞᱟ᱾ ᱮᱠ, ᱢᱟᱨᱚ᱾ ᱜᱟᱹᱲᱵᱟᱹᱲᱤ ᱦᱚᱪᱚᱱ ᱟᱢ ᱜᱮ᱾ ᱱᱤᱡᱮᱨᱟ ᱵᱤᱞᱤ ᱜᱮᱭᱟ ᱩᱱᱤ ᱫᱚ᱾ ᱦᱮᱸ, ᱯᱩᱛᱷᱤ ᱟᱢ ᱪᱮᱫᱟᱜ ᱮᱢ ᱞᱟᱸᱫᱟᱭᱟ? ᱤᱧ ᱯᱮᱲᱟ ᱞᱟᱸᱫᱟ ᱵᱟᱹᱧ, ᱚᱱᱟ ᱞᱟᱸᱫᱟ ᱚᱞ ᱟᱠᱟᱱᱟ, ᱥᱠᱨᱤᱯᱴ ᱨᱮ ᱵᱟᱝ ᱚᱞ ᱟᱠᱟᱱᱟ ᱯᱮᱲᱟ? ᱞᱟᱸᱫᱟ ᱠᱚ, ᱦᱮᱸ? ᱨᱮᱱᱩ, ᱵᱩᱡᱷᱟᱹᱣ ᱟᱢ ᱛᱚ? ᱫᱩᱥᱨᱟᱹ ᱟᱨᱦᱚᱸ ᱛᱚᱵᱮ, ᱮᱦᱚᱵ ᱢᱮ, ᱟᱨᱦᱚᱸ ᱫᱩᱞᱟᱭ ᱢᱮ, ᱟᱨᱦᱚᱸ ᱯᱷᱮᱰᱟᱛ ᱠᱷᱚᱱ᱾ ᱱᱤᱛᱚᱜ ᱟᱞᱚᱢ ᱞᱟᱸᱫᱟᱭᱟ, ᱵᱩᱡᱷᱟᱹᱣ ᱠᱮᱜ ᱟᱢ ᱥᱮ? ᱥᱟᱹᱨᱤ ᱥᱟᱹᱨᱤ ᱵᱚᱱ ᱠᱚᱨᱟᱣᱮᱫᱼᱟ ᱯᱮᱲᱟ, ᱵᱩᱡᱷᱟᱹᱣ? ᱥᱴᱟᱨᱴ, ᱠᱮᱢᱮᱨᱟ ᱵᱟᱞᱟ ᱥᱴᱟᱨᱴ᱾ ᱦᱮᱸ, ᱪᱮᱫᱟᱜ ᱮᱢ ᱞᱟᱸᱫᱟ ᱠᱮᱜᱼᱟ? ᱤᱧ ᱯᱟᱨᱟ ᱞᱟᱸᱫᱟᱧ ᱢᱟᱱᱟ ᱠᱟᱜ ᱢᱮᱭᱟ᱾ ᱟᱞᱚᱢ ᱞᱟᱸᱫᱟᱭᱟ ᱢᱮᱱᱛᱮ᱾ ᱟᱨ ᱞᱟᱸᱫᱟ ᱞᱮᱠᱷᱟᱱ ᱦᱚᱲ ᱪᱮᱫ ᱠᱚ ᱵᱷᱟᱵᱤᱭᱟ? ᱚᱱᱟ ᱫᱚ ᱛᱤᱨᱮ ᱩᱱᱟᱹᱜ, ᱛᱤᱱᱟᱹᱜ ᱫᱷᱟᱣ ᱵᱚᱱ ᱠᱚᱨᱟᱣᱟ? ᱱᱤᱛᱚᱜ ᱜᱟᱱ ᱩᱛᱟᱹᱨ ᱟᱵᱤᱱ ᱛᱚ᱾ ᱦᱮᱸ? ᱯᱩᱛᱤ ᱟᱞᱚᱢ ᱞᱟᱸᱫᱟᱭᱟ᱾ ᱢᱩᱴᱷᱮ ᱟᱞᱚᱢ ᱞᱟᱸᱫᱟᱭᱟ᱾ ᱠᱷᱟᱹᱞᱤ ᱯᱮᱲᱟ ᱤᱫᱤᱭᱟ, ᱵᱟᱝᱠᱷᱟᱱ ᱟᱨᱦᱚᱸ ᱫᱩᱞᱟᱭ ᱢᱮ, ᱫᱩᱞᱟᱭ ᱢᱮ᱾ ᱫᱩᱞ ᱢᱮ᱾ ᱵᱟᱥ, ᱵᱟᱥ, ᱦᱮᱸ, ᱤᱱᱟᱹ, ᱤᱱᱟᱹ, ᱤᱱᱟᱹ᱾ ᱦᱮᱸ, ᱨᱤᱡᱟ, ᱵᱟᱥ᱾ ᱱᱤᱛᱚᱜ ᱥᱴᱟᱨᱴ ᱟᱨᱦᱚᱸ ᱪᱟᱹᱞᱩ ᱢᱮ᱾ ᱦᱮᱸ, ᱟᱸᱡᱚᱢ ᱢᱮ ᱟᱨᱦᱚᱸ᱾ ᱱᱤᱛᱚᱜ ᱫᱚ ᱛᱚ ᱱᱟᱦᱟᱜ ᱵᱩᱞ ᱥᱟᱨ, ᱤᱧ ᱫᱚ ᱪᱮᱫ ᱤᱧ ᱰᱟᱭᱞᱚᱜᱟ? ᱦᱮᱸ, ᱰᱟᱭᱞᱚᱜ ᱮᱢ ᱦᱤᱲᱤᱧ ᱠᱮᱜᱼᱟ? ᱤᱧ ᱯᱚᱨᱮᱧ ᱞᱟᱹᱭᱟᱫ ᱢᱮ ᱛᱟᱦᱮᱸᱫ ᱱᱚᱣᱟ ᱰᱟᱭᱞᱚᱜ ᱢᱮ᱾ ᱦᱮᱸ, ᱟᱨ ᱵᱷᱩᱞ ᱠᱮᱜᱼᱟᱭ᱾ ᱫᱩᱥᱨᱟᱹ, ᱫᱩᱥᱨᱟᱹ᱾ ᱢᱟ, ᱱᱤᱛᱚᱜ ᱟᱨᱦᱚᱸ᱾ ᱛᱷᱩᱲᱤ ᱵᱟᱲᱜᱮ ᱨᱮ ᱪᱮᱫ? ᱛᱷᱩᱲᱤ, ᱟᱢ ᱪᱮᱫ ᱠᱚ ᱞᱟᱹᱭᱮᱜᱼᱟ? ᱰᱟᱭᱞᱚᱜ ᱤᱧ ᱦᱤᱲᱤᱧ ᱠᱮᱜᱼᱟ᱾ ᱰᱟᱭᱞᱚᱜ ᱤᱧ ᱦᱤᱲᱤᱧ ᱠᱮᱜᱼᱟ᱾ ᱮᱭ, ᱫᱩ ᱦᱟᱱᱮ ᱵᱩᱞ ᱤᱫᱤᱭᱮᱱᱟ ᱦᱟᱸᱜ ᱜᱤᱫᱽᱨᱟᱹ᱾ ᱟᱨ ᱫᱩᱞᱟᱭ ᱢᱮ, ᱫᱩᱞᱟᱭ ᱢᱮ᱾ ᱵᱮᱥ ᱪᱚᱨᱚᱠ, ᱵᱮᱥ ᱪᱚᱨᱚᱠ, ᱦᱮᱞᱟ᱾ ᱵᱮᱥ ᱪᱚᱨᱚᱠ, ᱯᱩᱨᱟᱹ ᱨᱤᱭᱮᱞ ᱵᱷᱟᱵᱽ ᱨᱮ, ᱦᱮᱸ, ᱤᱱᱟᱹ ᱜᱮ, ᱤᱱᱟᱹ ᱜᱮ᱾ ᱮᱭ, ᱵᱮᱥ ᱪᱚᱨᱚᱠ ᱵᱨᱟ, ᱟᱢ ᱫᱚ᱾ ᱟᱞᱚᱢ ᱵᱩᱞᱩᱜᱼᱟ, ᱦᱮᱞᱟ᱾ ᱵᱩᱡᱷᱟᱹᱣ ᱛᱚ? ᱦᱮᱸ᱾ ᱯᱩᱨᱟᱹ ᱨᱤᱭᱮᱞ, ᱨᱤᱭᱮᱞ ᱵᱷᱟᱵᱽ ᱨᱮᱵᱚᱱ ᱠᱚᱨᱟᱣᱟ᱾ ᱵᱩᱡᱷᱟᱹᱣ? ᱱᱤᱛᱚᱜ ᱟᱨᱦᱚᱸ ᱥᱴᱟᱨᱴ, ᱥᱴᱟᱨᱴ ᱮᱢ ᱛᱚ? ᱱᱤᱛᱚᱜ ᱯᱩᱨᱟᱹ ᱟᱨᱦᱚᱸ, ᱱᱤᱛᱚᱜ ᱫᱚ ᱯᱩᱨᱟᱹ ᱜᱩᱲᱫᱟᱹᱣ ᱜᱚᱫᱚᱜ ᱦᱟᱸᱜ᱾ ᱫᱚᱛᱚ ᱠᱚ ᱥᱴᱟᱨᱴ, ᱥᱴᱟᱨᱴ᱾ ᱦᱮᱸ, ᱜᱟᱱᱚᱜ᱾ ᱱᱩᱭ ᱫᱚ ᱪᱮᱫ ᱪᱤᱠᱟᱹᱭᱮᱫ? ᱫᱚᱛᱚ ᱠᱚ ᱟᱞᱚᱢ ᱪᱤᱠᱟᱹᱭᱟ᱾ ᱪᱮᱫ ᱠᱟᱱᱟᱭ ᱱᱩᱭ ᱫᱚ? ᱦᱮᱸ? ᱢᱟ, ᱢᱟ, ᱰᱟᱭᱞᱚᱜ᱾ ᱮᱭ, ᱢᱟ, ᱪᱤᱠᱟᱹᱜ ᱠᱟᱱᱟᱭ ᱱᱩᱭ ᱫᱚ? ᱢᱟ, ᱢᱟ, ᱢᱟ᱾ ᱟᱞᱚ, ᱟᱞᱚ ᱚᱱᱠᱟ, ᱰᱟᱭᱞᱚᱜ, ᱰᱟᱭᱞᱚᱜ, ᱰᱟᱭᱞᱚᱜ ᱩᱭᱦᱟᱹᱨ ᱠᱟᱢ ᱥᱮ᱾ ᱰᱟᱭᱞᱚᱜ᱾ ᱢᱟ, ᱢᱟ, ᱟᱨᱦᱚᱸ ᱫᱩᱥᱨᱟ ᱫᱩᱞᱟᱭ ᱢᱮ, ᱫᱩᱥᱨᱟ ᱱᱤᱛᱚᱜ, ᱦᱮᱸ᱾ ᱨᱟᱱᱩ, ᱟᱢ ᱯᱩᱨᱟᱹ ᱵᱮᱥ ᱮᱠᱴᱤᱝ ᱢᱮ, ᱯᱩᱨᱟᱹ ᱨᱤᱭᱮᱞ, ᱨᱤᱭᱮᱞ ᱵᱷᱟᱵᱽ ᱨᱮ ᱮᱠᱴᱤᱝ ᱢᱮ, ᱯᱩᱨᱟᱹ ᱥᱟᱹᱨᱤ, ᱩᱱᱤ ᱤᱫᱤ ᱦᱮᱸ, ᱢᱮ᱾ ᱦᱮᱸ, ᱢᱟᱨᱚ᱾ ᱱᱤᱭᱟᱹ ᱢᱮ᱾ ᱦᱮᱸ, ᱯᱩᱨᱟᱹ ᱪᱮᱫ ᱰᱟᱭᱞᱚᱜ ᱤᱧ ᱞᱟᱹᱭ ᱠᱮᱫ ᱚᱱᱟ ᱰᱟᱭᱞᱚᱜ ᱢᱮ᱾ ᱯᱩᱨᱟᱹ ᱨᱤᱭᱮᱞ, ᱦᱮᱸ᱾ ᱦᱮᱸ᱾ ᱮᱠᱴᱚᱨ, ᱭᱟ, ᱢᱮ, ᱮᱠ ᱱᱚᱢᱵᱚᱨ ᱮᱠᱴᱚᱨ ᱢᱮ ᱪᱤᱠᱟᱹ ᱫᱚ? ᱭᱟ, ᱢᱮ, ᱪᱤᱠᱟᱹ ᱫᱚ? ᱢᱟᱰᱷᱚᱸᱜᱟ ᱨᱮ ᱯᱮᱲᱟᱢᱟᱭ ᱚᱜᱚᱢ ᱫᱚᱨᱭᱟ ᱨᱮ᱾ ᱭᱟ, ᱢᱟ ᱪᱤᱠᱟᱹ, ᱭᱟ, ᱢᱟ ᱪᱤᱠᱟᱹᱭᱮᱱᱟ? ᱮᱠ ᱱᱚᱢᱵᱚᱨ ᱮᱠᱴᱚᱨ ᱢᱟ ᱪᱤᱠᱟᱹᱭᱮᱱ ᱛᱟᱭᱟ? ᱭᱟ, ᱢᱟ ᱥᱟᱵ ᱯᱮ, ᱥᱟᱵ ᱯᱮ᱾ ᱭᱟ, ᱢᱟ ᱪᱤᱠᱟᱹ? ᱭᱟ, ᱚᱠᱟᱨᱮ ᱭᱟ, ᱪᱮᱫ ᱭᱟ, ᱯᱟᱭᱨᱟ ᱠᱟᱱᱟ ᱭᱟ? ᱵᱟᱭ ᱜᱟᱱ ᱞᱮᱫ ᱜᱮᱭᱟ᱾ ᱭᱟ, ᱟᱫᱷᱟᱨ ᱨᱮ ᱛᱟᱦᱮᱸ ᱛᱟᱵᱚᱱ ᱛᱟᱭᱟ᱾ ᱯᱮᱭᱟ᱾ ᱤᱭᱟᱹ ᱪᱩᱲᱤ, ᱪᱮᱫᱟᱜ ᱮᱢ ᱞᱟᱸᱫᱟᱭᱮᱫᱼᱟ? ᱪᱮᱫ ᱠᱷᱟᱹᱛᱤᱨ ᱮᱢ ᱞᱟᱸᱫᱟᱭᱮᱫᱼᱟ? ᱮᱱᱟᱝ ᱠᱷᱚᱱ ᱤᱧ ᱞᱟᱸᱫᱟᱭᱮᱫᱼᱟ᱾ ᱦᱮᱸ? ᱪᱮᱫᱟᱜ ᱮᱢ ᱞᱟᱸᱫᱟᱭᱮᱫᱼᱟ? ᱢᱮᱛᱟᱫ ᱢᱮ ᱛᱟᱦᱮᱱᱤᱧ ᱥᱮ ᱡᱷᱟᱨ ᱦᱟᱺᱰᱤ ᱟᱞᱚᱢ ᱮᱢᱟᱭᱟ ᱢᱮᱱᱛᱮ᱾ ᱟᱫᱚ ᱤᱭᱟᱹ ᱥᱟᱹᱨᱤ ᱥᱟᱹᱨᱤ ᱯᱩᱨᱟᱹ ᱵᱚᱱ ᱥᱩᱴᱤᱝᱮᱜᱼᱟ, ᱦᱚᱲ ᱥᱟᱹᱨᱤ ᱜᱮᱠᱚ ᱵᱷᱟᱹᱵᱤ ᱠᱷᱟᱹᱛᱤᱨ, ᱚᱱᱟ ᱠᱷᱟᱹᱛᱤᱨ ᱱᱚᱣᱟ ᱥᱠᱨᱤᱯᱴ ᱨᱮ ᱯᱩᱨᱟᱹ ᱚᱞ ᱟᱠᱟᱱᱟ, ᱛᱟᱝ ᱦᱟᱺᱰᱤ ᱜᱮ ᱮᱢᱟᱭᱟᱵᱚᱱ ᱢᱮᱱᱛᱮ᱾ ᱱᱤᱛᱚᱜ ᱮ ᱥᱩᱴᱤᱝ ᱟᱫ ᱢᱮᱭᱟ ᱥᱚᱠᱛᱚ ᱢᱟᱨᱟᱝ ᱵᱷᱤᱰᱤᱭᱳ᱾ ᱟᱫᱚ ᱟᱨᱦᱚᱸ ᱵᱚᱱ ᱥᱩᱴᱤᱝᱟ, ᱩᱱᱤ ᱵᱩᱞ ᱪᱟᱵᱟ ᱞᱮᱱᱠᱷᱟᱱ ᱟᱨᱦᱚᱸ ᱵᱚᱱ ᱥᱩᱴᱤᱝᱟ᱾